ᱢᱟᱱᱮ ᱠᱟᱹᱴᱤᱡ ᱟᱭᱰᱤᱭᱟ ᱛᱚ ᱟᱭᱰᱤᱭᱟ ᱢᱮ, ᱪᱮᱫ ᱵᱤᱡᱽᱱᱮᱥ ᱠᱚᱲᱟᱭᱟ? ᱥᱩᱠᱟ ᱦᱟᱴ᱾ ᱩᱱᱤ ᱵᱤᱡᱽᱱᱮᱥ ᱠᱚᱲᱟᱭ ᱥᱩᱠᱟ ᱦᱟᱴ᱾ ᱥᱚᱛᱛᱤ ᱱᱚᱣᱟ, ᱚᱱᱟ ᱤᱫᱤ ᱛᱮ ᱥᱟᱨᱠ ᱴᱮᱝᱠ ᱪᱟᱞᱟᱜ ᱟᱢ᱾ ᱦᱳᱭ᱾ ᱥᱟᱨᱠ ᱴᱮᱝᱠ᱾ ᱱᱚᱣᱟ ᱵᱤᱡᱽᱱᱮᱥ ᱨᱮ ᱚᱠᱚᱭ ᱦᱚᱸ ᱵᱟᱹᱪᱩᱜ ᱠᱚᱣᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱠᱟᱛᱮ ᱦᱮᱡ ᱥᱮᱴᱮᱨ ᱟᱠᱟᱱᱟᱹᱧ᱾ ᱛᱮᱦᱮᱧ ᱢᱟᱱᱮ ᱤᱧ ᱯᱩᱨᱟᱹ ᱥᱮᱛᱟᱜ ᱥᱮᱛᱟᱜ ᱵᱮᱨᱮᱫ ᱠᱟᱛᱮ ᱯᱩᱨᱟᱹ ᱯᱷᱨᱮᱥ ᱢᱩᱰ ᱨᱮ᱾ ᱟᱨ ᱠᱤ ᱦᱚᱞᱳ ᱞᱟᱸᱫᱟ ᱥᱮᱫᱟ? ᱢᱳᱵᱟᱭᱤᱞ ᱨᱮ ᱞᱟᱸᱫᱟᱭᱟᱢ ᱥᱮ ᱤᱧᱟᱹᱜ ᱠᱟᱛᱷᱟ ᱨᱮ? ᱟᱢᱟᱜ ᱠᱟᱛᱷᱟ ᱨᱮ᱾ ᱟᱨ ᱢᱤᱫ ᱦᱚᱲ ᱜᱚᱫᱷᱚ ᱧᱮᱞ ᱛᱟᱭ ᱯᱮ, ᱩᱱᱤ ᱯᱩᱨᱟᱹ ᱮᱠᱷᱚᱱᱳ ᱟᱹᱣᱨᱤ ᱢᱟᱱᱮ ᱵᱮᱰ ᱠᱷᱚᱱ 5ᱴᱟ ᱨᱮ ᱵᱮᱨᱮᱫ ᱦᱩᱭ ᱟᱠᱟᱱᱟᱹᱧ᱾ ᱦᱮᱸ᱾ 5ᱴᱟ ᱨᱮ ᱵᱮᱨᱮᱫ ᱠᱟᱛᱮ 8:30 ᱨᱮ ᱵᱮᱨᱮᱫ ᱠᱟᱛᱮ ᱞᱟᱹᱭᱟ ᱥᱮᱛᱟᱜ ᱥᱮᱛᱟᱜ ᱵᱮᱨᱮᱫ᱾ ᱟᱨᱮ ᱤᱧ 8ᱴᱟ ᱨᱮ ᱵᱮᱨᱮᱫ ᱞᱮᱠᱷᱟᱱ ᱨᱮ ᱥᱮᱛᱟᱜ ᱥᱮᱛᱟᱜ ᱢᱟᱱᱮ 5ᱴᱟ ᱠᱷᱚᱱ 6ᱴᱟ ᱵᱷᱤᱛᱨᱤ ᱨᱮ ᱵᱮᱨᱮᱫ ᱞᱮᱠᱷᱟᱱ ᱜᱮ ᱱᱚᱛᱮ ᱨᱮ ᱛᱚ ᱥᱮᱛᱟᱜ ᱥᱮᱛᱟᱜ ᱞᱟᱹᱭ ᱜᱮᱭᱟ᱾ ᱠᱤᱱᱛᱩ ᱤᱧ ᱢᱟ ᱵᱮᱨᱮᱫ ᱠᱟᱛᱮ ᱵᱮᱰ ᱵᱟᱦᱟᱨᱮ ᱩᱰᱩᱠ ᱟᱠᱟᱱᱤᱧ ᱟᱨ ᱩᱱᱤ ᱫᱚ ᱯᱩᱨᱟᱹ ᱵᱮᱰ ᱵᱷᱤᱛᱨᱤ ᱜᱮ ᱮᱠᱷᱚᱱᱳ ᱢᱮᱱᱟᱭ ᱜᱮᱭᱟ᱾ ᱤᱧ ᱫᱚ ᱵᱮᱨᱮᱫ ᱮᱱᱟᱹᱧ, ᱯᱷᱨᱮᱥ ᱮᱱᱟᱹᱧ, ᱡᱷᱚᱛᱚ ᱠᱟᱹᱢᱤ ᱪᱟᱵᱟ ᱠᱟᱛᱮ ᱡᱚᱜ ᱠᱤᱧ, ᱨᱩᱢ ᱡᱚᱜ ᱠᱤᱧ, ᱠᱤᱪᱮᱱ ᱥᱟᱯᱷᱟ ᱠᱤᱧ, ᱛᱟᱨᱯᱚᱨᱮ ᱦᱮᱡ ᱠᱟᱛᱮ ᱠᱟᱹᱴᱤᱡ ᱪᱩᱞᱩᱝ ᱨᱮᱥᱴ, ᱡᱤᱨᱟᱹᱜ ᱠᱟᱹᱱᱟᱹᱧ᱾ ᱨᱩᱢ ᱡᱚᱜ ᱠᱮᱭᱟ, ᱠᱤᱪᱮᱱ ᱥᱟᱯᱷᱟ ᱠᱮᱭᱟ᱾ ᱩᱱᱤ ᱢᱟ ᱡᱟᱹᱯᱤᱫ ᱟᱠᱟᱭ ᱥᱮ, ᱩᱱᱤ ᱪᱮᱫ ᱠᱟᱛᱮ ᱵᱟᱲᱟᱭᱟ? ᱵᱟᱵᱟᱨᱮ, ᱢᱟᱱᱮ ᱧᱮᱞᱮᱫᱼᱟ ᱯᱮ ᱛᱚ, ᱯᱩᱨᱟᱹ ᱥᱮᱛᱟᱜ ᱥᱮᱛᱟᱜ ᱵᱮᱨᱮᱫ ᱠᱟᱛᱮ ᱛᱤᱱᱟᱹᱜ ᱠᱟᱹᱢᱤ ᱠᱟᱭ᱾ ᱦᱳᱭ, ᱱᱩᱭᱟᱜ ᱢᱟᱱᱮ ᱩᱱᱤ ᱮᱠᱷᱚᱱ ᱡᱟᱹᱯᱤᱫ ᱜᱮ ᱵᱟᱝ ᱠᱟᱴᱟ ᱠᱟᱫᱟ, ᱡᱟᱹᱯᱤᱫ ᱜᱮ ᱵᱟᱝ ᱠᱟᱴᱟ᱾ ᱞᱟᱸᱜᱟᱭᱮᱱᱟᱹᱧ ᱥᱮ᱾ ᱞᱟᱸᱜᱟᱭᱮᱱᱟ, ᱴᱟᱹᱣᱩᱴ ᱨᱮ ᱱᱟᱢᱵᱟᱨ 1᱾ ᱛᱚ ᱱᱩᱭ ᱧᱮᱞ ᱫᱟᱲᱮᱭᱟᱜ ᱠᱟᱱᱟ ᱯᱮ, ᱥᱟᱨᱟᱫᱤᱱ ᱱᱚᱰᱮ ᱜᱮ ᱧᱮᱞ ᱫᱟᱲᱮᱭᱟᱯᱮ ᱱᱟᱦᱟᱜ᱾ ᱩᱱᱤ ᱱᱤᱛᱚᱜ ᱢᱟ ᱠᱟᱹᱴᱤᱡ ᱨᱟᱵᱟᱝ ᱨᱟᱵᱟᱝ ᱧᱩᱨ ᱟᱠᱟᱱᱟ, ᱢᱟᱱᱮ ᱱᱚᱣᱟ ᱠᱚᱢᱵᱚᱞ ᱠᱷᱚᱱ ᱫᱚ ᱵᱟᱝ ᱩᱰᱩᱠᱟᱭ᱾ ᱟᱨ ᱛᱤᱨᱮ ᱢᱳᱵᱟᱭᱤᱞ ᱢᱮᱱᱟᱜ ᱛᱟᱭᱟ᱾ ᱞᱟᱹᱭᱟᱹᱧ ᱪᱮᱫ ᱧᱮᱞᱮᱫ ᱟᱢ ᱥᱟᱨᱟᱫᱤᱱ? ᱞᱟᱹᱭᱟᱹᱧ? ᱞᱟᱹᱭ ᱢᱮ᱾ ᱢᱤᱫᱴᱟᱝ ᱥᱳ ᱧᱟᱢ ᱟᱠᱟᱭ, ᱚᱱᱟ ᱥᱳ ᱧᱩᱛᱩᱢ ᱟᱡ ᱜᱮ ᱞᱟᱹᱭᱟᱭ, ᱞᱟᱹᱭ ᱢᱮ᱾ ᱟᱯᱮ ᱵᱟᱲᱟᱭᱟᱯᱮ ᱥᱮ ᱵᱟᱯᱮ ᱵᱟᱲᱟᱭᱟ, ᱥᱟᱨᱠ ᱴᱮᱝᱠ ᱢᱤᱫᱴᱤᱡ ᱪᱟᱹᱞᱩ ᱟᱠᱟᱱᱟ, ᱥᱳ ᱪᱟᱹᱞᱩ ᱟᱠᱟᱱᱟ, ᱡᱮᱴᱟ ᱠᱤ ᱚᱞ ᱳᱵᱷᱟᱨ ᱤᱱᱰᱤᱭᱟ ᱨᱮᱦᱚᱸ ᱪᱟᱹᱞᱩᱜ ᱜᱮᱭᱟ᱾ ᱟᱵᱚ ᱤᱱᱰᱤᱭᱟ ᱨᱮ 2 ᱥᱮᱨᱢᱟ 3 ᱥᱮᱨᱢᱟ ᱞᱟᱦᱟ ᱪᱟᱹᱞᱩ ᱟᱠᱟᱱᱟ᱾ ᱛᱚ ᱮᱡ ᱮ ᱠᱚᱢᱟᱨᱥ ᱥᱴᱩᱰᱮᱱᱴ, ᱵᱟᱲᱟᱭ ᱜᱮᱭᱟ ᱯᱮ ᱥᱮ ᱵᱟᱝᱟ, ᱤᱧ ᱫᱚ ᱠᱟᱹᱴᱤᱡ ᱪᱩᱞᱩᱝ ᱠᱚᱢᱟᱨᱥ ᱵᱮᱠᱜᱨᱟᱣᱩᱱᱰ ᱠᱷᱚᱱ, ᱛᱚ ᱠᱟᱹᱴᱤᱡ ᱪᱩᱞᱩᱝ ᱵᱤᱡᱽᱱᱮᱥ ᱢᱟᱭᱤᱱᱰᱮᱰ ᱟᱹᱰᱤ ᱫᱤᱱ ᱠᱷᱚᱱ ᱤᱪᱪᱷᱟᱹ ᱢᱮᱱᱟᱜᱼᱟ᱾ ᱜᱤᱫᱽᱨᱟᱹ ᱠᱷᱚᱱ ᱢᱟ ᱵᱟᱝ ᱞᱟᱹᱭ, ᱪᱮᱫᱟᱜ ᱪᱟᱯᱟᱫᱤᱧ ᱠᱤᱪᱷᱩ ᱦᱚᱲ ᱠᱚ ᱞᱮᱠᱟ᱾ ᱜᱤᱫᱽᱨᱟᱹ ᱠᱷᱚᱱ ᱫᱚ ᱚᱱᱠᱟ ᱫᱚ ᱤᱪᱪᱷᱟᱹ ᱫᱚ ᱵᱟᱝᱟ᱾ ᱡᱮᱛᱮ ᱤᱧ ᱠᱚᱢᱟᱨᱥ ᱥᱴᱨᱤᱢ ᱦᱟᱛᱟᱣ ᱠᱮᱜᱼᱤᱧ, ᱵᱟᱹᱭ ᱵᱟᱹᱭ ᱛᱮ ᱵᱟᱲᱟᱭ ᱧᱟᱢ ᱠᱮᱜᱼᱤᱧ ᱡᱮ ᱵᱤᱡᱽᱱᱮᱥ ᱨᱮᱱᱟᱜ ᱠᱤ ᱥᱠᱳᱯ ᱛᱤᱱᱟᱹᱝ ᱢᱮᱱᱟᱜᱼᱟ, ᱛᱤᱱᱟᱹᱝ ᱪᱟᱱᱥᱮᱥ ᱢᱮᱱᱟᱜᱼᱟ᱾ ᱠᱤᱱᱛᱩ ᱴᱟᱠᱟ ᱯᱩᱭᱥᱟᱹ ᱵᱟᱝ ᱠᱷᱟᱹᱛᱤᱨ ᱛᱮ, ᱠᱤᱪᱷᱤ ᱥᱟᱭᱤᱰ ᱯᱨᱚᱵᱞᱮᱢ ᱠᱷᱟᱹᱛᱤᱨ ᱛᱮᱜᱮ ᱵᱟᱝ ᱤᱱᱵᱷᱮᱥᱴ ᱫᱟᱲᱮ ᱞᱮᱜᱼᱤᱧ ᱠᱤ ᱵᱟᱝ ᱥᱟᱠᱥᱮᱥ ᱫᱟᱲᱮ ᱞᱮᱜᱼᱤᱧ ᱞᱟᱥᱴ ᱨᱮ᱾ ᱧᱮᱞᱮᱜᱼᱟᱭ, ᱡᱷᱚᱛᱚ ᱦᱚᱲᱟᱜ ᱠᱟᱹᱦᱱᱤ ᱠᱚ ᱟᱸᱡᱚᱢᱮᱜᱼᱟ᱾ ᱦᱳᱭ᱾ ᱠᱤᱱᱛᱩ ᱛᱟ ᱦᱚᱸ ᱛᱤᱥ ᱦᱚᱸ ᱡᱩᱫᱤ ᱚᱱᱠᱟ ᱤᱱᱵᱷᱮᱥᱴᱮᱵᱚᱞ ᱵᱤᱡᱽᱱᱮᱥ ᱡᱩᱫᱤ ᱯᱟᱸᱡᱟ ᱧᱟᱢᱟᱹᱧ ᱞᱟᱭᱤᱯᱷ ᱨᱮ, ᱡᱩᱫᱤ ᱦᱩᱭᱩᱜ ᱛᱟᱭᱟ, ᱱᱤᱦᱟᱹᱛᱤ ᱠᱚᱨᱟᱭᱟᱭ᱾ ᱯᱩᱭᱥᱟᱹ ᱥᱟᱶᱛᱮ ᱚᱱᱠᱟ ᱡᱚᱥ ᱟᱨ ᱚᱱᱠᱟ ᱥᱠᱳᱯ ᱦᱚᱸ ᱛᱟᱦᱮᱸ ᱫᱚᱨᱠᱟᱨ᱾ ᱠᱷᱟᱹᱞᱤ ᱯᱩᱭᱥᱟᱹ ᱢᱟ ᱵᱟᱝᱟ, ᱯᱩᱭᱥᱟᱹ ᱢᱤᱫ ᱡᱚᱠᱷᱟ ᱤᱧ ᱚᱞᱨᱮᱰᱤ ᱤᱱᱵᱷᱮᱥᱴ ᱦᱩᱭ ᱟᱠᱟᱧ, ᱵᱟᱲᱟᱭ ᱟᱠᱟᱧ ᱛᱤᱱᱟᱹᱝ ᱰᱤᱢᱮᱨᱤᱴᱥ, ᱛᱤᱱᱟᱹᱝ ᱨᱤᱥᱠᱤ ᱜᱮᱭᱟ ᱵᱤᱡᱽᱱᱮᱥ ᱠᱚᱨᱮ᱾ ᱛᱚ ᱵᱷᱟᱹᱵᱤ ᱪᱤᱱᱛᱟᱹ ᱠᱟᱛᱮ ᱱᱤᱭᱟᱹ ᱡᱚᱠᱷᱟ ᱢᱟ ᱤᱱᱵᱷᱮᱥᱴᱚᱜᱼᱟ᱾ ᱛᱚ ᱟᱯᱮ ᱦᱚᱸ ᱡᱩᱫᱤ ᱚᱠᱚᱭ ᱠᱚ ᱵᱤᱡᱽᱱᱮᱥ ᱮᱫᱼᱟ ᱯᱮ, ᱵᱟᱲᱟᱭ ᱜᱮᱭᱟ ᱯᱮ ᱛᱤᱱᱟᱹᱝ ᱨᱤᱥᱠᱤ ᱜᱮᱭᱟ, ᱛᱤᱱᱟᱹᱝ ᱢᱮᱦᱱᱚᱛ ᱜᱮᱭᱟ᱾ ᱦᱳᱭ᱾ ᱛᱚ ᱚᱱᱟᱜᱮ ᱧᱮᱞᱮᱫ ᱟᱹᱧ, ᱵᱟᱝ ᱠᱚᱨᱟᱣ ᱫᱟᱲᱮᱭᱟᱜ ᱠᱟᱹᱱᱟᱹᱧ ᱠᱷᱟᱹᱞᱤ᱾ ᱟᱨ ᱢᱤᱫ ᱡᱟᱦᱟᱸ ᱥᱮᱞᱯ ᱢᱳᱴᱤᱵᱷᱮᱴᱚᱜ ᱠᱟᱹᱱᱟᱹᱧ᱾ ᱥᱤᱡᱚᱱ 1 ᱧᱮᱞ ᱯᱩᱨᱟᱹᱣ ᱠᱟᱭ, ᱱᱤᱛᱚᱜ ᱥᱤᱡᱚᱱ 2 ᱯᱩᱨᱟᱹᱣᱮᱫᱼᱟᱭ᱾ ᱯᱩᱨᱟᱹ, ᱯᱩᱨᱟᱹ, ᱯᱩᱨᱟᱹ᱾ ᱛᱚ ᱩᱱᱤᱭᱟᱜ ᱧᱮᱞᱮᱫᱼᱟ ᱯᱮ ᱛᱚ, ᱩᱱᱤ ᱟᱡᱟᱜ ᱢᱚᱪᱟ ᱠᱷᱚᱱ ᱜᱮ ᱩᱱᱤ ᱞᱟᱹᱭ ᱠᱮᱫᱟᱭ ᱥᱟᱨᱟᱫᱤᱱ ᱪᱮᱫ ᱪᱤᱠᱟᱹᱭ ᱜᱮᱭᱟ, ᱥᱟᱨᱠ ᱴᱮᱝᱠ ᱫᱩᱲᱩᱵ ᱫᱩᱲᱩᱵ ᱧᱮᱞ ᱜᱮᱭᱟ᱾ ᱟᱨᱮ, ᱱᱚᱣᱟ ᱦᱚᱸ ᱢᱤᱫᱴᱤᱡ ᱠᱟᱹᱢᱤ ᱥᱮ? ᱟᱨᱮ, ᱛᱮᱦᱮᱧ ᱵᱟᱠᱷᱟᱱ ᱜᱟᱯᱟ ᱡᱮᱛᱮ ᱵᱮᱲᱮ ᱠᱤᱥᱟᱹᱬᱚᱜ ᱟᱹᱧ, ᱟᱢ ᱦᱚᱸ ᱠᱤᱥᱟᱹᱬᱚᱜ ᱟᱢ ᱥᱮ? ᱤᱧ ᱡᱮᱛᱮ ᱵᱮᱲᱮ ᱵᱤᱡᱽᱱᱮᱥ ᱨᱮ ᱥᱟᱠᱥᱮᱥ ᱤᱧ, ᱯᱩᱭᱥᱟᱹ ᱚᱠᱚᱭ? ᱟᱢ ᱜᱮ ᱡᱚᱢᱟᱢ᱾ ᱤᱧ ᱟᱯᱱᱮ ᱠᱟ ᱠᱭᱟ, ᱦᱟᱢ ᱛᱚ ᱵᱟᱥ᱾ ᱩᱱᱤᱭᱟᱜ ᱯᱩᱭᱥᱟᱹ ᱦᱮᱡ ᱮᱱ ᱢᱟᱱᱮ ᱤᱧᱟᱹᱜ, ᱤᱧᱟᱹᱜ ᱯᱩᱭᱥᱟᱹ ᱢᱟᱱᱮ ᱤᱧᱟᱹᱜ, ᱢᱟᱱᱮ ᱯᱩᱭᱥᱟᱹ ᱟᱱᱮ ᱥᱮ ᱢᱚᱛᱞᱚᱵ, ᱯᱩᱭᱥᱟᱹ ᱦᱤᱡᱩᱜ ᱱᱮ ᱢᱚᱛᱞᱚᱵ᱾ ᱪᱚᱞᱚ, ᱩᱱᱤ ᱡᱩᱫᱤ ᱧᱮᱞᱮᱜᱼᱟᱭ, ᱡᱩᱫᱤ ᱡᱟᱦᱟᱸ ᱛᱤᱥ ᱡᱩᱫᱤ ᱠᱚᱨᱟᱭᱟᱭ ᱠᱳᱱᱳ ᱵᱤᱡᱽᱱᱮᱥ ᱠᱚ, ᱛᱚ ᱱᱤᱦᱟᱹᱛ ᱟᱯᱮ ᱥᱟᱶᱛᱮ ᱥᱮᱭᱟᱨ ᱠᱚᱨᱮᱱᱟ᱾ ᱟᱨ ᱢᱤᱫᱴᱤᱡ, ᱛᱟᱞᱟᱨᱮ ᱢᱤᱫᱴᱤᱡ ᱢᱮᱛᱟ ᱠᱮᱫᱟᱹᱧ, ᱵᱤᱡᱽᱱᱮᱥ ᱢᱤᱫᱴᱤᱡ ᱠᱚᱨᱟᱭ᱾ ᱵᱤᱡᱽᱱᱮᱥ ᱮᱭᱟ ᱠᱚᱨᱟᱭ ᱜᱟ, ᱮᱭᱟ ᱤᱧᱟᱹᱜ ᱱᱚᱣᱟ ᱫᱚᱨᱠᱟᱨ, ᱤᱧᱟᱹᱜ ᱦᱟᱱᱟ ᱫᱚᱨᱠᱟᱨ᱾ ᱮᱭᱟ ᱜᱮ ᱵᱤᱡᱽᱱᱮᱥ ᱞᱮᱠᱷᱟᱱ ᱛᱚ ᱯᱩᱭᱥᱟᱹ ᱦᱤᱡᱩᱜᱼᱟ, ᱢᱟᱱᱮ ᱱᱩᱭ ᱠᱷᱟᱹᱞᱤ ᱞᱟᱹᱭᱮᱜᱼᱟ ᱥᱮ ᱱᱟ, ᱜᱚᱲᱚ ᱫᱚ ᱵᱟᱭ ᱜᱚᱲᱚ ᱠᱮᱫᱟ᱾ ᱯᱩᱨᱟᱹ ᱞᱟᱸᱫᱟ ᱞᱟᱸᱫᱟ ᱛᱮᱜᱮ ᱵᱮᱡᱽᱡᱚᱛᱤ ᱩᱛᱟᱹᱨ ᱠᱮᱫ ᱛᱤᱧᱟ᱾ ᱱᱟ, ᱱᱟ, ᱤᱧᱟᱹᱜ ᱯᱷᱩᱞ ᱥᱟᱯᱳᱨᱴ ᱢᱮᱱᱟᱜᱼᱟ᱾ ᱮᱠᱪᱩᱭᱮᱞᱤ ᱯᱷᱤᱱᱟᱱᱥᱤᱭᱟᱞ ᱦᱚᱸ ᱛᱚ ᱧᱮᱞ ᱦᱩᱭᱩᱜᱼᱟ ᱥᱮ, ᱢᱤᱫ ᱡᱚᱠᱷᱟ ᱨᱤᱠᱥ ᱨᱮ ᱧᱩᱨ ᱟᱠᱟᱱᱟ, ᱟᱨ ᱢᱤᱫ ᱡᱚᱠᱷᱟ ᱨᱤᱠᱥ ᱨᱮ ᱧᱩᱨ ᱦᱚᱪᱚ ᱢᱤᱧ ᱠᱤ? ᱛᱚ ᱟᱢ ᱥᱟᱞᱟᱜ ᱤᱧᱟᱹᱜ ᱯᱷᱩᱞ ᱥᱟᱯᱳᱨᱴ ᱢᱮᱱᱟᱜᱼᱟ᱾ ᱠᱟᱹᱴᱤᱡ ᱪᱩᱞᱩᱝ ᱦᱮᱡ ᱞᱮᱠᱷᱟᱱ ᱜᱮ ᱠᱚᱨᱟᱣ ᱦᱚᱪᱚ ᱢᱤᱧ ᱦᱟᱸᱜ᱾ ᱢᱟᱱᱮ ᱠᱟᱹᱴᱤᱡ ᱟᱭᱰᱤᱭᱟ ᱛᱚ ᱟᱭᱰᱤᱭᱟ ᱢᱮ, ᱪᱮᱫ ᱵᱤᱡᱽᱱᱮᱥ ᱠᱚᱨᱟᱭᱟ? ᱥᱩᱠᱟ ᱦᱟᱴ᱾ ᱩᱱᱤ ᱵᱤᱡᱽᱱᱮᱥ ᱠᱚᱨᱟᱭᱟ ᱥᱩᱠᱟ ᱦᱟᱴ᱾ ᱥᱚᱛᱛᱤ ᱱᱚᱣᱟ, ᱚᱱᱟ ᱤᱫᱤ ᱛᱮ ᱥᱟᱨᱠ ᱴᱮᱝᱠ ᱪᱟᱞᱟᱜ ᱟᱢ? ᱦᱳᱭ᱾ ᱥᱟᱨᱠ ᱴᱮᱝᱠ᱾ ᱱᱚᱣᱟ ᱵᱤᱡᱽᱱᱮᱥ ᱨᱮ ᱚᱠᱚᱭ ᱦᱚᱸ ᱵᱟᱹᱪᱩᱜ ᱠᱚᱣᱟ, ᱚᱱᱞᱤ ᱢᱤ, ᱚᱱᱞᱤ ᱤᱧ ᱜᱮ ᱮᱠᱞᱟ, ᱱᱳ ᱠᱚᱢᱯᱤᱴᱤᱴᱚᱨ, ᱱᱳ, ᱢᱟᱱᱮ ᱱᱚᱣᱟ ᱤᱱᱰᱤᱭᱟ ᱨᱮ ᱚᱠᱚᱭ ᱵᱟᱹᱪᱩᱜ, ᱚᱞ ᱳᱵᱷᱟᱨ ᱣᱟᱨᱞᱰ ᱨᱮ ᱵᱟᱠᱚ ᱛᱟᱦᱮᱸ ᱠᱚᱜᱼᱟ᱾ ᱱᱟ, ᱱᱟ, ᱛᱟᱦᱮᱸ ᱠᱚᱜᱼᱟ ᱠᱚ ᱦᱩᱰᱤᱧ ᱦᱩᱰᱤᱧ ᱵᱮᱵᱥᱟ᱾ ᱟᱢ ᱚᱱᱞᱟᱭᱤᱱ ᱛᱮ, ᱚᱯᱷᱞᱟᱭᱤᱱ ᱛᱮ ᱥᱠᱮᱞ, ᱢᱟᱱᱮ ᱥᱠᱮᱞ ᱥᱮᱬᱟ ᱫᱤᱧ ᱥᱮ, ᱢᱟᱱᱮ ᱚᱱᱞᱟᱭᱤᱱ ᱨᱮ ᱯᱞᱟᱴᱯᱷᱚᱨᱢ ᱨᱮ ᱟᱹᱠᱷᱨᱤᱧ ᱤᱧ, ᱯᱮᱠᱮᱴ ᱠᱟᱛᱮ, ᱯᱮᱠᱮᱡᱤᱝ ᱤᱧᱟᱹᱜ ᱛᱚ ᱵᱨᱟᱱᱰ ᱛᱟᱦᱮᱸ ᱠᱚᱜᱼᱟ᱾ ᱥᱩᱠᱟ ᱨᱮ ᱛᱟᱣ ᱦᱚᱭᱛᱚ ᱢᱤᱫᱴᱟᱝ ᱵᱟᱨᱭᱟ ᱧᱟᱢᱟᱢ᱾ ᱟᱢ ᱦᱟᱺᱰᱤ ᱜᱮ ᱟᱹᱠᱷᱨᱤᱧ ᱢᱮ ᱥᱮ, ᱦᱟᱺᱰᱤ ᱨᱮ 1 ᱴᱟᱠᱟ ᱵᱟᱝ, ᱢᱤᱫᱴᱟᱝ ᱦᱚᱸ ᱵᱟᱝ ᱧᱟᱢᱟᱢ᱾ ᱚᱱᱟ ᱫᱚ ᱚᱞ ᱠᱟᱛᱮ ᱮᱢᱟᱢ ᱠᱟᱹᱱᱟᱹᱧ, ᱜᱮᱨᱮᱱᱴᱤ᱾ ᱚᱱᱟ ᱱᱤᱭᱮ ᱛᱚ ᱯᱮᱠᱮᱴ ᱨᱮ ᱵᱟᱝ, ᱡᱩᱥ ᱞᱮᱠᱟ ᱦᱟᱺᱰᱤ ᱯᱮᱠᱮᱴ ᱵᱮᱱᱟᱣ ᱦᱩᱭᱩᱜᱼᱟ᱾ ᱛᱚ ᱦᱳᱭ, ᱱᱚᱝᱠᱟ ᱜᱮ ᱥᱮᱛᱟᱜ ᱥᱮᱛᱟᱜ ᱵᱮᱨᱮᱫ ᱠᱟᱛᱮ ᱱᱤᱛᱚᱜ ᱩᱱᱤ ᱟᱡᱟᱜ ᱠᱟᱹᱢᱤᱭᱟᱭ, ᱤᱧ ᱠᱟᱹᱴᱤᱡ ᱪᱚᱸᱫᱟ ᱵᱟᱥᱟᱝ ᱠᱚᱨᱟᱭ ᱤᱧ᱾ ᱪᱚᱸᱫᱟ ᱢᱟᱱᱮ ᱪᱮᱫ? ᱥᱤᱢᱯᱚᱞ ᱢᱤᱫᱴᱟᱝ ᱵᱨᱮᱠᱯᱷᱟᱥᱴ ᱵᱮᱱᱟᱭ, ᱛᱟᱨᱯᱚᱨ ᱵᱨᱮᱠᱯᱷᱟᱥᱴ ᱠᱚ ᱡᱚᱢ ᱦᱩᱭᱩᱜᱼᱟ᱾ ᱛᱚ ᱪᱚᱞᱚ ᱫᱮᱠᱷᱟᱭ ᱯᱮ ᱤᱧ ᱪᱮᱫ ᱛᱮᱭᱟᱨᱮᱫ ᱤᱧ᱾ ᱴᱟᱴᱟ᱾ ᱩᱱᱤ ᱵᱮᱥᱛᱚ ᱮᱱᱟᱭ᱾ ᱛᱚ ᱪᱚᱞᱚ ᱤᱧ ᱪᱮᱫ ᱛᱮᱭᱟᱨᱮᱫ ᱤᱧ ᱯᱷᱟᱴᱟᱯᱷᱟᱴ ᱫᱮᱠᱷᱟᱭ ᱯᱮ ᱤᱧ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱳᱱᱟ ᱞᱟᱹᱜᱤᱫ ᱵᱨᱮᱠᱯᱷᱟᱥᱴ ᱛᱮᱭᱟᱨ ᱦᱩᱭᱩᱜ ᱠᱟᱱᱟ᱾ ᱱᱚᱣᱟ ᱫᱚ ᱳᱴᱥ ᱨᱮᱱᱟᱜ ᱯᱤᱴᱷᱟᱹ᱾ ᱟᱨ ᱛᱮᱦᱮᱧ ᱫᱚ ᱱᱚᱝᱠᱟ ᱥᱤᱢᱯᱮᱞ ᱜᱮ ᱡᱚᱢᱟᱞᱤᱧ ᱦᱟᱸᱜ᱾ ᱤᱧ ᱦᱚᱸ ᱤᱧ ᱞᱟᱹᱜᱤᱫ ᱵᱮᱱᱟᱣᱤᱧ, ᱟᱨ ᱠᱟᱹᱴᱤᱡ ᱯᱚᱨᱮ ᱥᱳᱱᱟ ᱜᱮ ᱞᱟᱦᱟᱨᱮ ᱡᱚᱢᱟ, ᱤᱧ ᱫᱚ ᱠᱟᱹᱴᱤᱡ ᱯᱚᱨᱮ ᱡᱚᱢᱟᱹᱧ᱾ ᱛᱚ ᱱᱚᱝᱠᱟ ᱜᱮ ᱛᱮᱦᱮᱧ ᱫᱚ ᱮᱠᱫᱚᱢ ᱦᱟᱞᱠᱟ ᱯᱷᱩᱞᱠᱟ, ᱢᱟᱱᱮ ᱰᱮᱞᱤ ᱰᱮᱞᱤ ᱨᱤᱪ ᱵᱮᱥ ᱵᱟᱝ ᱵᱩᱡᱷᱟᱹᱜ ᱜᱮᱭᱟ ᱥᱮ ᱡᱚᱢ᱾ ᱛᱚ ᱠᱤᱪᱷᱩ ᱠᱤᱪᱷᱩ ᱥᱚᱢᱚᱭ ᱦᱟᱞᱠᱟ, ᱚᱱᱟ ᱵᱟᱹᱴᱤ ᱧᱩᱨ ᱮᱱᱟ ᱚᱸᱰᱮ ᱠᱷᱚᱱ᱾ ᱛᱚ ᱦᱳᱭ, ᱠᱤᱪᱷᱩ ᱠᱤᱪᱷᱩ ᱫᱤᱱ ᱦᱟᱞᱠᱟ ᱦᱟᱞᱠᱟ ᱡᱚᱢ ᱞᱮᱠᱷᱟᱱ ᱟᱹᱰᱤ ᱵᱮᱥ ᱵᱩᱡᱷᱟᱹᱜ ᱜᱮᱭᱟ, ᱟᱨ ᱰᱮᱞᱤ ᱨᱤᱪ ᱡᱚᱢ ᱦᱚᱸ ᱵᱮᱥ ᱵᱟᱝᱟ᱾ ᱛᱚ ᱪᱚᱞᱚ ᱯᱷᱟᱴᱟᱯᱷᱟᱴ ᱵᱮᱱᱟᱣ ᱞᱮᱜᱤᱧ, ᱛᱟᱨᱯᱚᱨ ᱥᱳᱱᱟᱭ ᱮᱢ ᱦᱚᱴᱚᱭᱟᱹᱧ ᱦᱟᱸᱜ, ᱩᱱᱤ ᱨᱮᱸᱜᱮᱡ ᱛᱮ ᱢᱮᱱᱟᱭᱟ᱾ ᱛᱚ ᱱᱚᱜᱼᱚᱭ ᱥᱳᱱᱟ ᱞᱟᱹᱜᱤᱫ ᱡᱚᱢᱟᱜ ᱨᱮᱰᱤ, ᱱᱤᱛᱚᱜ ᱮᱢ ᱦᱚᱴᱚᱭ ᱞᱟᱹᱜᱤᱫ᱾ ᱥᱳᱱᱟ, ᱜᱚᱨᱢᱟ ᱜᱚᱨᱚᱢ ᱵᱨᱮᱠᱯᱷᱟᱥᱴ ᱨᱮᱰᱤ᱾ ᱪᱟᱢᱚᱪ ᱛᱮ? ᱛᱤ ᱛᱮ ᱡᱚᱢ ᱢᱮ᱾ ᱛᱤ ᱟᱹᱨᱩᱵ ᱞᱟᱹᱜᱤᱫ ᱫᱟᱜ ᱟᱹᱜᱩᱣᱟᱜ ᱢᱮ᱾ ᱢᱟᱱᱮ ᱥᱮᱛᱟᱜ ᱵᱮᱲᱟ ᱵᱮᱨᱮᱫ ᱠᱟᱛᱮ ᱛᱤᱱᱟᱹᱜ ᱰᱟᱭᱞᱚᱜ ᱞᱟᱹᱭ ᱠᱮᱜᱼᱟᱭ ᱡᱮ ᱠᱤᱪᱮᱱ ᱥᱟᱯᱷᱟ ᱟᱠᱟᱭ, ᱱᱚᱣᱟ ᱥᱟᱯᱷᱟ ᱟᱠᱟᱭ, ᱟᱨ ᱱᱤᱛᱚᱜ ᱧᱮᱞ ᱛᱟᱭ ᱯᱮ, ᱢᱟᱱᱮ ᱵᱮᱰ ᱠᱷᱚᱱ ᱵᱟᱭ ᱵᱮᱨᱮᱫ ᱠᱟᱱᱟ ᱛᱤ ᱟᱹᱨᱩᱵ ᱞᱟᱹᱜᱤᱫ᱾ ᱟᱨᱮ ᱚᱱᱠᱟ ᱫᱚ ᱵᱟᱝᱟ, ᱠᱟᱹᱴᱤᱡ ᱪᱩᱞᱩᱝ ᱞᱟᱸᱜᱟ ᱟᱠᱟᱱᱟᱹᱧ ᱥᱮ᱾ ᱚᱦᱚ, ᱥᱮᱛᱟᱜ ᱨᱮ ᱟᱹᱰᱤ ᱜᱟᱱ ᱠᱟᱹᱢᱤ ᱠᱟᱭ ᱛᱚ ᱞᱟᱸᱜᱟ ᱟᱠᱟᱱᱟᱭ᱾ ᱥᱟᱨᱴ ᱴᱟᱭ ᱧᱮᱞ ᱧᱮᱞ ᱛᱮ ᱞᱟᱸᱜᱟᱭᱮᱱᱟᱭ᱾ ᱥᱚᱛᱛᱤ ᱱᱩᱭ ᱠᱚᱲᱟ ᱜᱤᱫᱽᱨᱟᱹ ᱱᱤᱭᱮ ᱛᱮ ᱪᱮᱫ ᱦᱩᱭᱩᱜᱼᱟ? ᱤᱧ ᱫᱚ ᱱᱤᱛᱚᱜ ᱵᱨᱮᱠᱯᱷᱟᱥᱴ ᱵᱟᱝ ᱠᱚᱨᱟᱣᱤᱧ, ᱤᱧ ᱠᱟᱹᱴᱤᱡ ᱯᱚᱨᱮ ᱢᱤᱫ ᱡᱮᱠᱷᱟ ᱨᱮ ᱡᱚᱢᱟᱹᱧ ᱱᱟᱜ, ᱵᱮᱥ ᱵᱟᱝ ᱵᱩᱡᱷᱟᱹᱜ ᱤᱧ ᱱᱤᱛᱚᱜ ᱡᱚᱢ᱾ ᱟᱨ ᱠᱟᱹᱴᱤᱡ ᱪᱟ ᱠᱚ ᱧᱩᱭᱟᱹᱧ ᱱᱟᱜ ᱟᱨ ᱠᱟᱹᱴᱤᱡ ᱯᱚᱨᱮ᱾ ᱟᱨ ᱱᱩᱭ ᱡᱚᱢᱮᱜᱼᱟᱭ᱾ ᱩᱱᱤᱭᱟᱜ ᱢᱤᱫᱴᱟᱝ ᱥᱤᱠᱨᱮᱴ ᱠᱤᱱᱛᱩ ᱵᱟᱝ ᱨᱤᱵᱷᱤᱞ ᱟᱠᱟᱹᱧ᱾ ᱨᱤᱵᱷᱤᱞᱟᱹᱧ? ᱦᱟᱯᱮ ᱠᱟᱹᱴᱤᱡ ᱱᱚᱣᱟ ᱠᱷᱩᱞᱟᱹ ᱞᱮᱜᱤᱧ᱾ ᱦᱳᱭ, ᱱᱩᱭ ᱧᱮᱞᱮ ᱠᱟᱱᱟ ᱯᱮ, ᱱᱩᱭ ᱮᱠ ᱱᱚᱢᱵᱚᱨ ᱡᱚᱸᱫᱽᱨᱟ ᱦᱚᱲ᱾ ᱡᱚᱸᱫᱽᱨᱟ? ᱪᱮᱫᱟᱜ ᱡᱚᱸᱫᱽᱨᱟ ᱦᱚᱲ ᱞᱟᱹᱭ ᱟᱯᱮ ᱠᱟᱹᱱᱟᱹᱧ᱾ ᱯᱨᱚᱛᱷᱚᱢ ᱨᱮᱜᱮ ᱞᱟᱹᱭ ᱠᱮᱜᱼᱟᱢ ᱡᱚᱸᱫᱽᱨᱟ᱾ ᱢᱟᱱᱮ ᱩᱱᱤ ᱡᱮ ᱱᱤᱛᱚᱜ ᱡᱚᱢᱮᱜᱼᱟᱭ ᱥᱮ, ᱰᱤᱥᱟᱭᱤᱰ ᱦᱚᱪᱚ ᱠᱚᱢᱮ᱾ ᱩᱱᱤ ᱡᱮ ᱱᱤᱛᱚᱜ ᱮᱠᱷᱚᱱ ᱡᱚᱢᱮᱜᱼᱟᱭ ᱥᱮ, ᱵᱨᱟᱥ ᱦᱚᱸ ᱵᱟᱭ ᱵᱨᱟᱥ ᱟᱠᱟᱭ᱾ ᱩᱱᱤ ᱦᱚᱞᱟ ᱧᱤᱫᱟᱹ ᱨᱮ ᱵᱨᱟᱥ ᱠᱟᱛᱮ ᱡᱟᱹᱯᱤᱫ ᱞᱮᱜᱼᱟᱭ᱾ ᱚᱱᱟ ᱜᱮ ᱛᱟᱭ ᱵᱨᱟᱥ᱾ ᱱᱤᱛᱚᱜ ᱡᱚᱢ ᱵᱟᱲᱟ ᱠᱟᱛᱮ ᱛᱟᱨᱯᱚᱨᱮ ᱟᱵᱟᱨ ᱵᱨᱟᱥᱟᱭ᱾ ᱟᱪᱪᱷᱟ, ᱩᱱᱤ ᱞᱟᱹᱭ ᱠᱮᱜᱼᱟ, ᱟᱸᱡᱚᱢ ᱠᱮᱜᱼᱟ ᱯᱮ? ᱟᱯᱮ ᱤᱭᱩᱴᱩᱵᱽ ᱨᱮ ᱥᱟᱨᱪ ᱯᱮ ᱛᱮ ᱛᱤᱱᱟᱹᱝ ᱡᱟᱠᱷᱟ ᱵᱨᱟᱥ ᱠᱟᱛᱷᱟ, 24 ᱜᱷᱚᱱᱴᱟ ᱨᱮ ᱛᱤᱱᱟᱹᱝ ᱡᱟᱠᱷᱟ ᱵᱨᱟᱥ ᱠᱟᱛᱷᱟ ᱟᱨ ᱚᱠᱟ ᱚᱠᱟ ᱴᱟᱭᱤᱢ ᱨᱮ ᱵᱨᱟᱥ ᱠᱟᱛᱷᱟ᱾ ᱛᱚ ᱤᱭᱩᱡᱩᱣᱟᱞᱤ ᱤᱧ ᱡᱮᱛᱮᱵᱮᱞᱮ ᱥᱴᱟᱰᱤ ᱠᱮᱜ ᱱᱚᱣᱟ ᱪᱮᱛᱟᱱ ᱨᱮ, ᱟᱵᱚ ᱡᱮᱛᱮᱵᱮᱞᱮ ᱵᱟᱨ ᱵᱮᱲᱟ ᱵᱨᱟᱥ ᱠᱟᱛᱷᱟ, ᱤᱧ ᱡᱮᱛᱮᱵᱮᱞᱮ ᱥᱟᱨᱪ ᱠᱮᱜ ᱟᱹᱧ, ᱥᱴᱟᱰᱤ ᱠᱮᱜ ᱟᱹᱧ, ᱵᱟᱨ ᱵᱮᱲᱟ ᱵᱨᱟᱥ ᱠᱟᱛᱷᱟ᱾ ᱢᱤᱫ ᱡᱟᱠᱷᱟ ᱡᱟᱹᱯᱤᱫ ᱞᱟᱦᱟᱨᱮ, ᱢᱟᱱᱮ ᱡᱚᱢ ᱵᱟᱲᱟ ᱠᱮᱜᱼᱟ ᱯᱮ, ᱡᱟᱹᱯᱤᱫ ᱞᱟᱦᱟᱨᱮ ᱢᱤᱫ ᱡᱟᱠᱷᱟ ᱵᱨᱟᱥ ᱟᱯᱮ᱾ ᱛᱚ ᱡᱮᱛᱮᱵᱮᱞᱮ ᱥᱮᱛᱟᱜ ᱵᱮᱨᱮᱫ ᱠᱟᱱᱟ ᱯᱮ, ᱪᱮᱫ ᱞᱟᱹᱜᱤᱫ ᱵᱨᱟᱥ ᱟᱯᱮ? ᱪᱮᱫ ᱦᱚᱸᱛᱚ ᱵᱟᱯᱮ ᱡᱚᱢ ᱟᱠᱟᱫ ᱯᱮ᱾ ᱟᱵᱚ ᱡᱚᱢ, ᱢᱟᱱᱮ ᱵᱨᱟᱥ ᱜᱮᱭᱟ ᱵᱚᱱ ᱱᱚᱜᱼᱚ ᱱᱟ ᱠᱷᱟᱹᱛᱤᱨ ᱛᱮ, ᱱᱚᱣᱟ ᱨᱮᱱᱟᱜ ᱡᱮ ᱡᱚᱢᱟᱜ ᱠᱚ ᱛᱟᱦᱮᱱ ᱜᱮᱭᱟ, ᱱᱚᱣᱟ ᱠᱚ ᱥᱟᱯᱷᱟ ᱞᱟᱹᱜᱤᱫ᱾ ᱛᱚ ᱯᱩᱨᱟᱹ ᱟᱹᱭᱩᱵ ᱡᱟᱠᱚ ᱢᱟ ᱯᱩᱨᱟᱹ ᱱᱤᱞ ᱜᱮ ᱢᱮᱱᱟᱜᱼᱟ᱾ ᱛᱚ ᱱᱤᱛᱚᱜ ᱡᱮ ᱡᱚᱢ ᱠᱮᱜᱼᱟ ᱵᱚᱱ, ᱱᱤᱛᱚᱜ ᱡᱮ ᱚᱠᱟ ᱡᱚᱢ ᱠᱮᱜᱼᱟ ᱵᱚᱱ, ᱚᱱᱟ ᱡᱩᱫᱤ ᱵᱟᱵᱚᱱ ᱥᱟᱯᱷᱟᱭᱟ, ᱚᱱᱟ ᱢᱟᱱᱮ ᱡᱮ ᱫᱟᱸᱛ ᱨᱮ ᱠᱮᱵᱷᱤᱴᱤ ᱠᱤ ᱡᱟᱨᱢᱥ ᱛᱮᱭᱟᱨᱚᱜ ᱞᱟᱹᱜᱤᱫ ᱢᱤᱱᱤᱢᱟᱢ 8 ᱴᱩ 10 ᱟᱣᱟᱨᱥ ᱞᱟᱜᱟᱜ ᱜᱮᱭᱟ, ᱢᱟᱱᱮ 8 ᱠᱷᱚᱱ 10 ᱜᱷᱚᱱᱴᱟ ᱞᱟᱜᱟᱜ ᱜᱮᱭᱟ᱾ ᱛᱚ ᱡᱩᱫᱤ ᱚᱱᱟ ᱵᱷᱤᱛᱤᱨ ᱨᱮ ᱡᱩᱫᱤ ᱥᱮᱛᱟᱜ ᱵᱮᱲᱟ ᱵᱨᱟᱥ ᱠᱟᱛᱮ ᱡᱚᱢ ᱠᱤᱧ ᱟᱨ ᱯᱩᱨᱟᱹ ᱨᱟᱛᱤ 10ᱴᱟ ᱨᱮ ᱡᱟᱜᱮ ᱵᱨᱟᱥ ᱠᱤᱧ, ᱢᱟᱱᱮ ᱤᱧ ᱢᱟ 12 ᱜᱷᱚᱱᱴᱟ ᱞᱟᱜᱟᱣᱮᱱ ᱛᱤᱧᱟ, ᱛᱚ ᱤᱧ ᱢᱟ ᱟᱨ ᱢᱤᱫ ᱡᱚᱠᱷᱟ ᱚᱱᱟ ᱢᱚᱪᱟ ᱥᱚᱣᱟ, ᱡᱟᱨᱢᱥ ᱛᱮᱭᱟᱨᱚᱜᱼᱟ᱾ ᱛᱚ ᱚᱱᱟ ᱠᱷᱟᱹᱛᱤᱨ ᱛᱮ ᱟᱯᱮ ᱤᱭᱩᱴᱩᱵᱽ ᱨᱮᱦᱚᱸ ᱥᱟᱨᱪ ᱫᱟᱲᱮᱭᱟᱜᱼᱟ ᱯᱮ᱾ ᱟᱨ ᱡᱩᱫᱤ ᱤᱭᱩᱴᱩᱵᱽ ᱨᱮ ᱡᱩᱫᱤ ᱵᱷᱩᱞ ᱞᱟᱹᱭᱟ, ᱛᱟᱦᱞᱮ ᱤᱧ ᱦᱚᱸ ᱤᱭᱩᱴᱩᱵᱽ ᱞᱮᱠᱟ ᱵᱷᱩᱞ ᱟᱵᱚ᱾ ᱜᱟᱹᱰᱤ ᱵᱟᱵᱟ, ᱟᱨ ᱩᱱᱤ ᱴᱷᱚᱠᱚ᱾ ᱛᱤᱱᱟᱹᱜ ᱡᱟᱭᱜᱟ ᱠᱚ ᱨᱟᱹᱜᱤ ᱠᱟᱱᱟ ᱚᱱᱟᱛᱮ ᱞᱟᱹᱭ ᱢᱮ, ᱛᱤᱱ ᱪᱟᱨ ᱵᱟᱨ, ᱤᱧᱟᱹᱜ ᱠᱳᱱᱳ ᱦᱤᱥᱟᱹᱵ ᱵᱟᱹᱱᱩᱜᱼᱟ ᱠᱤ? ᱪᱟ ᱦᱚᱸ ᱡᱚᱸᱫᱽᱨᱟ ᱜᱮᱭᱟ᱾ ᱟᱨ ᱱᱩᱭᱟᱜ ᱚᱱᱟ ᱧᱮᱞᱛᱮ ᱟᱞᱮ ᱚᱲᱟᱜ ᱦᱚᱲ ᱠᱤ ᱱᱚᱰᱮᱱᱤᱡ ᱚᱲᱟᱜ ᱦᱚᱲ ᱠᱚ ᱡᱷᱚᱛᱚ ᱜᱮ ᱥᱚᱠ ᱜᱮᱭᱟ ᱠᱚ, ᱱᱚᱣᱟ ᱫᱚ ᱪᱮᱫ ᱥᱴᱟᱭᱤᱞ ᱠᱟᱱᱟ? ᱢᱟᱱᱮ ᱡᱚᱢ ᱠᱟᱛᱮ ᱛᱟᱨᱯᱚᱨᱮ ᱵᱨᱟᱥ ᱟᱢ᱾ ᱠᱤᱱᱛᱩ ᱱᱩᱭ ᱦᱚᱸ ᱨᱤᱥᱮᱱᱴ ᱡᱟᱹᱥᱛᱤ ᱫᱤᱱ ᱵᱟᱝ ᱦᱩᱭ ᱠᱟᱱᱟ, 6-7 ᱢᱟᱥ ᱦᱩᱭᱩᱜ ᱠᱟᱱᱟ ᱟᱢ ᱱᱚᱣᱟ ᱨᱩᱞᱥ ᱴᱟ ᱯᱷᱚᱞᱳᱭᱟ᱾ ᱵᱟᱴ ᱤᱧ ᱦᱚᱸ ᱵᱟᱝ ᱵᱟᱰᱟᱭ, ᱤᱧ ᱦᱚᱸ ᱚᱱᱠᱟ ᱟᱹᱭᱩᱵ ᱫᱚ ᱵᱨᱟᱥ ᱠᱟᱛᱮ ᱜᱮ ᱡᱟᱹᱯᱤᱫ ᱜᱮᱭᱟᱹᱧ ᱩᱱᱤ ᱥᱟᱶ ᱛᱮᱜᱮ, ᱢᱮᱱᱠᱷᱟᱱ ᱥᱮᱛᱟᱜ ᱨᱮ ᱵᱮᱨᱮᱫ ᱠᱟᱛᱮ ᱵᱤᱱᱟ ᱵᱨᱟᱥ ᱛᱮ ᱡᱚᱢ ᱪᱮᱠᱟ ᱪᱚ ᱢᱤᱫᱴᱟᱝ ᱵᱩᱡᱷᱟᱹᱜ ᱜᱮᱭᱟ, ᱢᱟᱱᱮ ᱞᱟᱞᱟ ᱞᱟᱞᱟ ᱴᱟᱭᱤᱯ ᱩᱰᱩᱠᱚᱜ ᱜᱮᱭᱟ ᱥᱮ, ᱚᱱᱟ ᱠᱷᱟᱹᱛᱤᱨ ᱛᱮ ᱤᱧ ᱫᱚ ᱵᱨᱟᱥ ᱠᱟᱛᱮ ᱛᱟᱨᱯᱚᱨᱮ ᱡᱚᱢ ᱜᱮᱭᱟᱹᱧ᱾ ᱚᱱᱟ ᱫᱚ ᱢᱤᱫᱴᱤᱡ ᱢᱮᱱᱴᱟᱞᱤᱴᱤ᱾ ᱦᱳᱭ, ᱚᱱᱟ ᱡᱮ ᱟᱵᱚ ᱫᱚ ᱜᱤᱫᱽᱨᱟᱹ ᱠᱷᱚᱱ ᱱᱚᱝᱠᱟ ᱜᱮ ᱯᱟᱹᱨᱠᱟᱹᱣ ᱠᱟᱱᱟ ᱵᱚᱱ, ᱠᱤᱱᱛᱩ ᱟᱯᱮ ᱢᱤᱫᱴᱤᱡ ᱜᱤᱫᱽᱨᱟᱹ, ᱚᱞᱚᱜ ᱯᱟᱲᱦᱟᱜ ᱜᱤᱫᱽᱨᱟᱹ ᱠᱟᱱᱟ ᱯᱮ, ᱚᱠᱚᱭ ᱠᱚᱯᱮ ᱚᱞᱚᱜ ᱯᱟᱲᱦᱟᱜ ᱜᱤᱫᱽᱨᱟᱹ ᱯᱮ, ᱩᱱᱤ ᱵᱩᱡᱷᱟᱹᱣ ᱫᱟᱲᱮᱭᱟᱜᱼᱟ ᱯᱮ ᱡᱮ ᱛᱤᱱᱟᱹᱝ ᱱᱚᱣᱟ ᱞᱚᱡᱤᱠᱟᱞ ᱠᱟᱛᱷᱟ ᱞᱟᱹᱭ᱾ ᱛᱟᱨᱯᱚᱨᱮ ᱟᱯᱮᱭᱟᱜ ᱪᱚᱭᱮᱥ᱾ ᱦᱳᱭ, ᱡᱷᱚᱛᱚ ᱨᱮ ᱟᱞᱜᱟ ᱟᱞᱜᱟ ᱪᱚᱭᱮᱥ᱾ ᱟᱨ ᱱᱩᱭ ᱡᱮᱢᱛᱤ ᱱᱤᱛ ᱫᱷᱟᱹᱵᱤᱡ ᱡᱷᱚᱛᱚ ᱵᱩᱡᱷᱟᱹᱣ ᱜᱮᱭᱟᱭ, ᱢᱤᱫ ᱰᱚᱠᱴᱚᱨ ᱠᱷᱚᱱ ᱜᱮ ᱱᱚᱣᱟ ᱵᱷᱤᱰᱤᱭᱳ ᱧᱮᱞ ᱟᱠᱟᱫ, ᱛᱟ ᱦᱚᱸ ᱵᱟᱭ ᱟᱸᱡᱚᱢ᱾ ᱰᱷᱤᱴ ᱦᱚᱲ᱾ ᱡᱷᱩᱠᱮᱜᱟ ᱱᱟᱦᱤ ᱥᱟᱞᱟ᱾ ᱡᱷᱩᱠᱮᱜᱟ ᱱᱟᱦᱤ᱾ ᱯᱩᱥᱯᱟ, ᱤᱧ ᱫᱚ ᱯᱩᱥᱯᱟ ᱠᱟᱹᱱᱟᱹᱧ ᱱᱟ, ᱡᱷᱩᱠᱮᱜᱟ ᱱᱟᱦᱤ᱾ ᱪᱚᱞᱚ, ᱩᱱᱤ ᱫᱚ ᱥᱟᱱᱛᱤ ᱛᱮ ᱡᱚᱢ ᱦᱚᱪᱚᱭᱤᱧ᱾ ᱟᱨ ᱚᱸᱰᱮ ᱟᱡᱟᱜ ᱢᱳᱵᱟᱭᱤᱞ ᱚᱱ ᱨᱮᱜᱮ ᱢᱮᱱᱟᱜᱼᱟ, ᱧᱮᱞ ᱞᱮᱜᱮ ᱵᱟᱵᱟ᱾ ᱡᱚᱢ ᱢᱮ, ᱡᱚᱢ ᱢᱮ᱾ ᱮᱱᱟᱝ ᱢᱟ ᱡᱚᱢᱮᱫ ᱛᱟᱦᱮᱱᱟᱞᱤᱧ, ᱤᱧ ᱫᱚ ᱠᱟᱹᱴᱤᱡ ᱪᱩᱞᱩᱝ ᱪᱟ ᱟᱨ ᱵᱤᱥᱠᱤᱴ ᱜᱮ ᱡᱚᱢ ᱟᱠᱟᱹᱧ, ᱢᱟᱱᱮ ᱪᱟ ᱧᱩ ᱠᱟᱹᱧ ᱟᱨ ᱵᱤᱥᱠᱤᱴ ᱥᱟᱶᱛᱮ ᱡᱚᱢ ᱟᱠᱟᱹᱧ᱾ ᱟᱨ ᱱᱤᱛᱚᱜ ᱫᱚ ᱠᱟᱹᱴᱤᱡ ᱪᱩᱞᱩᱝ ᱩᱰᱩᱠᱚᱜ ᱠᱟᱱᱟᱞᱤᱧ᱾ ᱮᱠᱪᱩᱭᱮᱞᱤ ᱩᱱ ᱦᱤᱞᱳᱜ ᱞᱟᱹᱭ ᱞᱮᱫ ᱯᱮᱭᱟᱹᱧ, ᱩᱭᱦᱟᱹᱨ ᱟᱠᱟᱫ ᱯᱮ ᱥᱮ ᱵᱟᱝᱟ, ᱡᱮ ᱢᱤᱫᱴᱟᱝ ᱵᱞᱟᱩᱡᱽ ᱵᱮᱱᱟᱣ ᱞᱟᱹᱜᱤᱫ ᱮᱢ ᱞᱮᱫ ᱤᱧ, ᱥᱟᱹᱲᱤ ᱟᱨ ᱵᱞᱟᱩᱡᱽ᱾ ᱛᱚ ᱚᱱᱟ ᱟᱹᱜᱩ ᱜᱮ ᱥᱮᱱᱚᱜ ᱠᱟᱹᱱᱟᱹᱧ᱾ ᱵᱟᱯᱨᱮ ᱵᱟᱯᱨᱮ, ᱟᱨ ᱟᱞᱚᱯᱮ ᱞᱟᱹᱭᱟ, ᱢᱟᱱᱮ ᱛᱤᱱᱟᱹᱜ ᱫᱤᱱ ᱨᱮ ᱮᱢ ᱟᱠᱟᱹᱧ, ᱠᱤᱱᱛᱩ ᱢᱟᱱᱮ ᱠᱮᱭᱟᱨᱞᱮᱥ, ᱠᱳᱱᱳ ᱴᱟᱭᱤᱢ ᱴᱮᱵᱤᱞ ᱴᱷᱤᱠ ᱴᱷᱟᱠ ᱵᱟᱹᱱᱩᱜ ᱛᱟᱭᱟ᱾ ᱢᱟᱨᱠᱮᱴ ᱥᱮᱱ ᱥᱮᱱᱚᱜ ᱦᱩᱭᱩᱜ ᱠᱟᱱ ᱛᱟᱦᱮᱸᱫ, ᱛᱚ ᱚᱱᱟ ᱴᱟᱭᱤᱢ ᱨᱮ ᱢᱤᱫᱴᱟᱝ ᱦᱚᱲ ᱥᱟᱞᱟᱜ ᱧᱟᱯᱟᱢ ᱦᱩᱭᱱᱟ᱾ ᱩᱱᱤ ᱣᱟᱭ, ᱢᱟᱱᱮ ᱤᱭᱩᱴᱩᱵ ᱥᱚᱢᱵᱚᱱᱫᱷᱮ ᱵᱟᱭ ᱵᱟᱰᱟᱭᱟ, ᱛᱚ ᱚᱱᱟ ᱠᱷᱟᱹᱛᱤᱨ ᱠᱩᱞᱤᱭᱮ ᱠᱟᱱᱟᱭ ᱥᱮ ᱵᱟᱝ᱾ କମ୍ ଅଛି କି? Reach requirement to apply. ᱟᱹᱞᱤᱧ ᱢᱟ ᱩᱰᱩᱠ ᱦᱩᱭ ᱠᱟᱱᱟᱞᱤᱧ ᱟᱨ ᱫᱟᱜ ᱢᱟ ᱫᱟᱜᱮᱜᱼᱟᱭ ᱟᱨ ᱪᱟᱛᱚᱢ ᱢᱟ ᱚᱲᱟᱜ ᱨᱮᱜᱮ ᱵᱟᱹᱜᱤ ᱦᱚᱴᱚ ᱟᱠᱟᱫ ᱞᱤᱧ᱾ ᱟᱨ ᱛᱮᱦᱮᱧ ᱠᱟᱹᱴᱤᱡ ᱢᱚᱱ ᱡᱤᱱᱤᱥ ᱨᱮ ᱥᱮᱱ ᱨᱮᱱᱟᱜ ᱤᱪᱪᱷᱟ ᱢᱮᱱᱟᱜ ᱛᱤᱧᱟᱹ, ᱠᱟᱹᱴᱤᱡ ᱢᱟᱱᱮ ᱠᱮᱠ ᱵᱟᱝᱠᱷᱟᱱ ᱚᱱᱟ ᱯᱮᱴᱤᱥ ᱴᱟᱭᱤᱯ ᱟᱹᱰᱤ ᱫᱤᱱ ᱠᱷᱚᱱ ᱡᱚᱢ ᱥᱟᱱᱟᱧ ᱠᱟᱱᱟ, ᱫᱮᱠᱷᱤ ᱦᱩᱭᱩᱜ ᱠᱟᱱᱟ ᱥᱮ ᱵᱟᱝᱟ᱾ ᱠᱤᱱᱛᱩ ᱫᱟᱜ ᱦᱚᱸ ᱫᱟᱜ ᱠᱮᱜᱼᱟᱭ, ᱛᱚ ᱵᱷᱟᱹᱵᱤᱧ ᱪᱟᱛᱚᱢ ᱟᱹᱜᱩᱭᱤᱧ ᱥᱮ ᱵᱟᱝᱟ᱾ ᱟᱨ ᱥᱳᱱᱟ ᱢᱟ ᱩᱱᱠᱤᱱ ᱢᱮᱛᱟᱭ ᱠᱤᱱᱟᱭ ᱡᱮ ᱪᱮᱫ ᱪᱮᱫ ᱯᱨᱚᱥᱮᱥ, ᱩᱱᱠᱤᱱ ᱵᱟᱹᱠᱤᱱ ᱵᱟᱰᱟᱭ ᱜᱮᱭᱟ ᱠᱤᱱ, ᱩᱱᱠᱤᱱ ᱦᱚᱸ ᱵᱮᱱᱟᱣ ᱜᱮᱭᱟ ᱠᱤᱱ, ᱱᱟᱣᱟ ᱜᱮ ᱠᱷᱩᱞᱟᱹᱣ ᱠᱟᱜ ᱠᱤᱱ᱾ ᱛᱚ ᱪᱚᱞᱚ᱾ ᱠᱟᱹᱢᱤ ᱦᱩᱭᱮᱱ ᱛᱤᱧᱟ, ᱚᱸᱰᱮ ᱫᱚ ᱵᱷᱤᱰᱤᱭᱳ ᱵᱟᱝ ᱠᱚᱨᱟᱣ ᱞᱤᱧ, ᱚᱱᱟ ᱛᱟᱭᱱᱚᱢ ᱛᱮ ᱞᱟᱹᱭ ᱟᱯᱮᱭᱟᱹᱧ ᱱᱟᱦᱟᱜ᱾ ᱱᱤᱛᱚᱜ ᱢᱚᱱ ᱡᱤᱱᱤᱥ ᱪᱟᱞᱟᱜ ᱠᱟᱹᱱᱟᱹᱧ᱾ ᱢᱚᱱ ᱡᱤᱱᱤᱥ ᱵᱟᱝᱟ, ᱢᱤᱭᱩ ᱟᱢᱳᱨ᱾ ᱢᱟᱲᱟᱝ ᱚᱱᱟ ᱢᱚᱱ ᱡᱤᱱᱤᱥ᱾ ᱢᱚᱱ ᱡᱤᱱᱤᱥ ᱛᱟᱦᱞᱮ ᱱᱤᱛᱚᱜ ᱢᱤᱭᱩ ᱟᱢᱳᱨ᱾ ᱟᱢ ᱤᱧ ᱮᱢᱟᱹᱧᱟ, ᱤᱧ ᱟᱢ ᱮᱢᱟᱹᱧᱟ, ᱦᱮᱸ? ᱵᱟᱝ, ᱵᱟᱝ, ᱥᱮᱭᱟᱨ ᱩᱪᱤᱛ᱾ ᱦᱮᱸ, ᱥᱮᱭᱟᱨ ᱢᱮᱱᱟᱜᱼᱟ᱾ ᱯᱟᱨᱥᱮᱞ ᱟᱹᱜᱩ ᱦᱩᱭ ᱠᱮᱜᱼᱟ ᱞᱤᱧ, ᱱᱤᱛᱚᱜ ᱫᱚ ᱚᱲᱟᱜ ᱨᱮ ᱪᱟᱞᱟᱣ ᱠᱟᱛᱮ ᱡᱚᱢᱟᱞᱤᱧ ᱱᱟᱦᱟᱜ᱾ ᱱᱚᱰᱮ ᱫᱚ ᱮᱭ ᱠᱟᱨᱚᱱ ᱛᱮ ᱵᱟᱹᱞᱤᱧ ᱡᱚᱢ ᱞᱮᱜᱼᱟ ᱞᱤᱧ, ᱞᱮᱴᱚᱜ ᱠᱟᱱᱟ᱾ ᱦᱤᱡᱩᱜ ᱟᱹᱧ᱾ ᱱᱤᱛᱚᱜ ᱜᱮ ᱨᱩᱢ ᱛᱮ ᱥᱮᱴᱮᱨ ᱱᱟᱞᱤᱧ ᱟᱨ ᱦᱚᱭ ᱪᱮᱫ ᱵᱮᱱᱟᱣ ᱮᱢ ᱞᱮᱭ ᱚᱱᱟ ᱥᱮᱭᱟᱨ ᱠᱟᱜ ᱯᱮ᱾ ᱮᱭ ᱡᱮ ᱱᱚᱝᱠᱟ ᱢᱤᱫᱴᱟᱝ ᱵᱞᱟᱩᱡᱽ ᱵᱮᱱᱟᱣ ᱮᱢ ᱞᱮᱭ᱾ ᱫᱮᱠᱷᱤ ᱪᱮᱠᱟ ᱵᱮᱱᱟᱣ ᱠᱟᱜᱼᱟᱭ᱾ ᱤᱧ ᱢᱟ ᱩᱱᱤ ᱦᱚᱲ ᱪᱮᱛᱟᱱ ᱨᱮ, ᱚᱠᱚᱭ ᱡᱮ ᱴᱨᱮᱞᱟᱨ ᱦᱚᱲᱴᱟ ᱛᱟᱦᱮᱸ ᱞᱮᱱᱟ, ᱩᱱᱤ ᱪᱮᱛᱟᱱ ᱨᱮ ᱟᱹᱰᱤ ᱨᱟᱹᱜᱤ ᱢᱮᱱᱟᱜ ᱛᱤᱧᱟ᱾ ᱛᱚ ᱪᱮᱠᱟ ᱵᱮᱱᱟᱣ ᱠᱟᱜᱼᱟᱭ ᱤᱧ ᱦᱚᱸ ᱢᱟᱱᱮ ᱦᱚᱨᱚᱜ ᱠᱟᱛᱮ ᱵᱟᱝ ᱧᱮᱞ ᱟᱠᱟᱱᱟ᱾ ᱟᱨ ᱱᱚᱣᱟ ᱥᱟᱹᱲᱤᱴᱟ ᱞᱟᱹᱜᱤᱫ ᱜᱮ ᱵᱮᱱᱟᱣ ᱫᱚ ᱵᱮᱱᱟᱣ ᱞᱮᱜ ᱤᱧ᱾ ᱟᱨ ᱱᱚᱣᱟ ᱥᱟᱹᱲᱤᱴᱟ ᱟᱹᱰᱤ ᱡᱳᱨ ᱢᱟᱱᱮ ᱠᱩᱥᱤᱜ ᱠᱟᱹᱱᱟᱹᱧ ᱧᱮᱞᱛᱮ᱾ ᱫᱩ ᱫᱩ ᱵᱟᱦᱨᱮ ᱪᱟᱞᱟᱣ ᱠᱟᱛᱮ ᱯᱷᱳᱱ ᱫᱚ ᱨᱚᱯᱚᱲ ᱢᱮ᱾ ᱥᱳᱱᱟ ᱯᱷᱳᱱ ᱦᱮᱡ ᱠᱟᱱᱟ᱾ ᱟᱨ ᱱᱚᱣᱟ ᱥᱟᱹᱲᱤᱴᱟ ᱥᱳᱱᱟᱭᱤᱡ ᱢᱤᱫᱴᱟᱝ ᱜᱟᱛᱮ ᱮᱢ ᱞᱮᱜᱼᱟᱭ ᱚᱱᱟ ᱮᱱᱤᱵᱷᱟᱨᱥᱟᱨᱤ ᱦᱤᱞᱳᱜ, ᱛᱚ ᱟᱹᱰᱤ ᱪᱚᱨᱚᱠ ᱜᱮ ᱧᱮᱞᱚᱜ ᱠᱟᱱᱟ᱾ ᱱᱚᱣᱟ ᱥᱟᱹᱲᱤᱴᱟ᱾ ᱟᱨ ᱱᱚᱣᱟ ᱥᱟᱹᱲᱤᱴᱟ ᱦᱚᱸ ᱧᱮᱞ ᱞᱮᱭᱟ ᱯᱮ, ᱮᱱᱤᱵᱷᱟᱨᱥᱟᱨᱤ ᱦᱤᱞᱳᱜ ᱦᱚᱨᱚᱜ ᱢᱟ ᱦᱚᱨᱚᱜ ᱞᱮᱭ, ᱢᱮᱱᱠᱷᱟᱱ ᱚᱱᱟ ᱴᱟᱭᱤᱢ ᱨᱮ ᱤᱧ ᱱᱚᱣᱟ ᱯᱷᱚᱞᱥ ᱯᱤᱠᱳ ᱫᱚ ᱵᱟᱝ ᱞᱟᱜᱟᱣ ᱛᱟᱦᱮᱸ ᱞᱮᱱᱟ᱾ ᱛᱚ ᱱᱚᱣᱟ ᱫᱚ ᱮᱱᱤᱵᱷᱟᱨᱥᱟᱨᱤ ᱦᱤᱞᱳᱜ ᱤᱧ ᱢᱟ ᱮᱢ ᱞᱮᱫᱤᱧᱟᱭ᱾ ᱛᱚ ᱚᱱᱟ ᱠᱷᱟᱹᱛᱤᱨ ᱛᱮ ᱱᱚᱣᱟᱴᱟᱜ ᱦᱚᱸ ᱠᱟᱹᱴᱤᱡ ᱯᱷᱚᱞᱥ ᱯᱤᱠᱳ ᱞᱟᱜᱟᱣ ᱦᱚᱴᱚ ᱠᱤᱧ, ᱢᱟᱱᱮ ᱞᱟᱜᱟᱣ ᱦᱚᱪᱚ ᱠᱤᱧ᱾ ᱱᱤᱛᱚᱜ ᱱᱚᱣᱟ ᱠᱟᱹᱴᱤᱡ ᱴᱨᱟᱭ ᱞᱟᱹᱧ, ᱧᱮᱞᱟᱹᱧ ᱪᱮᱫ ᱦᱩᱭᱩᱜ ᱠᱟᱱᱟ ᱥᱮ ᱵᱟᱝᱟ᱾ ᱱᱚᱣᱟᱴᱟᱜ ᱡᱮ ᱵᱮᱱᱟᱣ ᱠᱟᱹᱧ, ᱱᱚᱣᱟ ᱰᱳᱨᱴᱟ, ᱱᱚᱣᱟ ᱤᱧ ᱟᱞᱜᱟ ᱴᱟᱭᱤᱯ ᱢᱮᱛᱟ ᱞᱮᱭᱟᱹᱧ, ᱩᱱᱤ ᱛᱟᱨ ᱟᱞᱜᱟ ᱪᱮᱠᱟ ᱴᱟᱭᱤᱯ ᱪᱚ ᱵᱮᱱᱟᱣ ᱠᱟᱭ᱾ ᱛᱚ ᱟᱨ ᱪᱮᱫ ᱞᱟᱹᱭ ᱫᱟᱲᱮᱭᱟᱹᱧ, ᱠᱤᱪᱷᱩ ᱵᱟᱠᱚ ᱵᱩᱡᱷᱟᱹᱣᱟ ᱦᱚᱲ᱾ ᱯᱨᱚᱛᱷᱚᱢ ᱵᱟᱨ ᱟᱹᱰᱤ, ᱮᱠᱫᱚᱢ ᱯᱷᱟᱨᱥᱴ ᱵᱟᱨᱭᱟ ᱵᱞᱟᱣᱩᱡᱽ ᱮᱢ ᱞᱮᱭᱟᱹᱧ ᱵᱮᱱᱟᱣ, ᱚᱱᱟ ᱴᱟᱭᱤᱢ ᱨᱮᱫᱚ ᱟᱹᱰᱤ ᱪᱚᱨᱚᱠ ᱵᱮᱱᱟᱣ ᱞᱮᱭᱟ᱾ ᱛᱚ ᱚᱱᱟ ᱠᱷᱟᱹᱛᱤᱨ ᱛᱮ ᱤᱧ ᱩᱱᱤ ᱫᱚᱠᱟᱱ ᱴᱷᱮᱱ ᱜᱮ ᱥᱮᱱ ᱞᱮᱱᱟᱹᱧ, ᱢᱮᱱᱠᱷᱟᱱ ᱥᱚᱵ ᱥᱚᱢᱚᱭ ᱡᱮ ᱵᱮᱥ ᱵᱮᱱᱟᱭ ᱛᱟᱨ ᱠᱳᱱᱳ ᱢᱟᱱᱮ ᱵᱟᱹᱱᱩᱜᱼᱟ᱾ ᱱᱚᱣᱟ ᱜᱮ ᱦᱩᱭᱩᱜ ᱠᱟᱱᱟ ᱠᱟᱛᱷᱟ᱾ ᱛᱚ ᱪᱚᱞᱚ ᱱᱚᱣᱟ ᱯᱷᱟᱴᱟᱯᱷᱟᱴ ᱜᱩᱪᱷᱟᱹ ᱞᱮᱜᱤᱧ, ᱱᱚᱣᱟ ᱠᱟᱹᱴᱤᱡ ᱴᱨᱟᱭᱟᱞ ᱞᱮᱜᱤᱧ, ᱛᱟᱨᱯᱚᱨᱮ ᱦᱚᱭ ᱡᱚᱢᱟᱜ ᱠᱚ ᱟᱹᱜᱩ ᱠᱟᱜ ᱞᱤᱧ᱾ ᱡᱚᱢᱟᱜ ᱢᱟ ᱟᱹᱜᱩ ᱠᱟᱜ ᱞᱤᱧ, ᱮᱠᱷᱚᱱ ᱟᱹᱣᱨᱤ ᱡᱚᱢᱟᱞᱤᱧ ᱱᱟᱦᱟᱜ᱾ ᱟᱨ ᱟᱡ ᱤᱨᱤᱞ ᱠᱩᱲᱤ ᱠᱚᱞ ᱟᱠᱟᱫᱮᱭᱟᱭ, ᱢᱟᱱᱮ ᱤᱧ ᱵᱳᱱ ᱠᱚᱞ ᱟᱠᱟᱫᱮᱭᱟᱭ ᱥᱳᱱᱟ ᱴᱷᱮᱱ, ᱚᱱᱟ ᱠᱷᱟᱹᱛᱤᱨ ᱩᱱᱤ ᱨᱚᱲ ᱵᱷᱟᱜᱟ ᱞᱮᱜᱮ, ᱛᱟᱨᱯᱚᱨᱮ ᱱᱚᱣᱟ ᱡᱚᱢᱟᱞᱤᱧ ᱱᱟᱦᱟᱜ ᱵᱟᱱᱟ ᱦᱚᱲ ᱛᱮ᱾ ᱮᱭ ᱡᱮ ᱦᱤᱥᱟᱹ ᱧᱮᱞ ᱫᱟᱲᱮᱭᱟᱜ ᱠᱟᱱᱟ ᱯᱮ, ᱦᱤᱥᱟᱹ ᱱᱤᱛᱚᱜ ᱡᱚᱢ ᱫᱩᱲᱩᱵ ᱟᱠᱟᱱᱟᱭ, ᱢᱮᱛᱟᱭ ᱠᱟᱹᱱᱟᱹᱧ ᱫᱮ ᱤᱧ ᱠᱟᱹᱴᱤᱡ, ᱩᱱᱤ ᱫᱚ ᱵᱟᱭ ᱮᱢᱟᱹᱧ ᱠᱟᱱᱟᱭ᱾ ᱩᱱᱤ ᱟᱞᱜᱟ ᱟᱹᱜᱩ ᱠᱟᱱᱟᱭ, ᱤᱧ ᱪᱮᱫᱟᱜ ᱮᱢᱟᱹᱧ? ᱚᱸᱰᱮ ᱠᱟᱛᱷᱟ ᱦᱩᱭ ᱞᱮᱱᱟ ᱡᱮ ᱵᱟᱱᱟ ᱦᱚᱲ ᱜᱮ ᱥᱮᱭᱟᱨ ᱛᱮ ᱡᱚᱢᱟᱞᱟᱝ᱾ ᱚᱠᱟᱨᱮ ᱠᱟᱛᱷᱟ? ᱚᱱᱟ ᱫᱚᱠᱟᱱ ᱨᱮᱜᱮ᱾ ᱤᱧ ᱢᱟᱱᱟ ᱠᱮᱫ ᱫᱩᱧ᱾ ᱧᱮᱞ ᱠᱮᱫᱟ ᱯᱮ ᱛᱚ? ᱱᱮ᱾ ᱠᱟᱹᱴᱤᱡ ᱪᱩᱞᱩᱝ ᱮᱢ ᱠᱟᱫᱤᱧᱟ, ᱠᱟᱹᱴᱤᱡ ᱪᱩᱞᱩᱝ ᱯᱩᱨᱟᱹ᱾ ᱤᱧ ᱢᱟ ᱟᱢᱟᱜ ᱵᱟᱝ ᱠᱚᱭᱚᱜ ᱛᱮᱢᱤᱧ ᱥᱮ᱾ ᱟᱨ ᱤᱧᱟᱹᱜ ᱫᱚ ᱴᱮᱥᱴᱤ᱾ ᱛᱤᱱᱟᱹᱜ ᱪᱚᱨᱚᱠ ᱧᱮᱞᱚᱜ ᱠᱟᱱᱟ᱾ ᱥᱚᱛᱛᱤ ᱱᱚᱣᱟ ᱟᱹᱰᱤ ᱪᱚᱨᱚᱠ ᱵᱩᱡᱷᱟᱹᱜ ᱠᱟᱱᱟ ᱛᱚ? ᱦᱮᱸ? ᱟᱫᱷᱟ ᱫᱚ ᱱᱤᱛᱚᱜ ᱟᱞᱚᱢ ᱛᱩᱞᱟ᱾ ᱦᱟᱯᱮ, ᱦᱟᱯᱮ᱾ Thank you. ᱱᱚᱣᱟ ᱫᱚ ᱤᱪᱟᱹᱜ ᱦᱟᱹᱠᱩ ᱞᱮᱠᱟ ᱵᱩᱡᱷᱟᱹᱜ ᱠᱟᱱᱟ᱾ ᱱᱚᱣᱟ ᱫᱚ ᱪᱤᱠᱮᱱ ᱠᱟᱴᱞᱮᱴ ᱱᱟ? Chicken cutlet? Chicken ᱩᱱᱠᱩ ᱤᱭᱟᱹ ᱵᱮᱱᱟᱣ ᱟᱠᱟᱫ ᱠᱚ᱾ ᱠᱤᱢᱟ᱾ ᱠᱤᱢᱟ ᱴᱟᱭᱤᱯ ᱨᱮ᱾ ᱟᱹᱰᱤ ᱴᱮᱥᱴᱤ ᱵᱩᱡᱷᱟᱹᱜ ᱠᱟᱱᱟ᱾ ᱱᱚᱣᱟ ᱤᱧ ᱮᱠᱞᱟ ᱫᱚ ᱵᱟᱝᱟ, ᱟᱡ ᱞᱮᱠᱟ ᱫᱚ ᱦᱤᱥᱟᱹ ᱫᱚ ᱵᱟᱝ ᱠᱟᱹᱱᱟᱹᱧ᱾ ᱤᱧ ᱫᱚ ᱯᱩᱨᱟᱹ ᱥᱮᱭᱟᱨ ᱠᱟᱛᱮ ᱜᱮ ᱡᱚᱢ ᱜᱮ᱾ ᱠᱟᱹᱴᱤᱡ ᱩᱱᱤ ᱮᱢᱟᱭ, ᱠᱟᱹᱴᱤᱡ ᱤᱧ ᱡᱚᱢᱟᱹᱧ᱾ ᱫᱚᱨᱠᱟᱨ ᱵᱟᱹᱱᱩᱜ, ᱵᱟᱲᱟᱭ ᱤᱧ ᱚᱱᱟ ᱡᱟᱹᱥᱛᱤ ᱵᱟᱝ ᱴᱮᱥᱴᱤᱭᱟ᱾ ᱱᱚᱣᱟ ᱫᱚ ᱴᱮᱥᱴᱤ ᱜᱮᱭᱟ, ᱚᱠᱚᱭ ᱡᱚᱢ ᱟᱠᱟᱫ ᱩᱱᱤ ᱵᱟᱰᱟᱭ ᱜᱮᱭᱟ᱾ ᱦᱮᱸ᱾ ᱡᱚᱢᱟᱢ ᱥᱮ? ᱭᱮᱥ᱾ ᱪᱮᱞᱮ? ᱴᱮᱥᱴᱤ? ᱢᱤᱭᱳ ᱟᱢᱚᱨ ᱨᱮᱱᱟᱜ ᱡᱚᱛᱚ ᱜᱮ ᱯᱨᱟᱭ ᱫᱚ ᱴᱮᱥᱴᱤ ᱜᱮ ᱛᱟᱦᱮᱱ ᱜᱮᱭᱟ᱾ ᱫᱟᱠᱟ ᱩᱛᱩ ᱨᱮᱰᱤ ᱪᱟᱵᱟ ᱟᱠᱟᱜ ᱟᱹᱧ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱤᱛᱚᱜ ᱜᱮ ᱡᱟᱥᱴ ᱟᱬᱜᱚ ᱟᱠᱟᱜ ᱟᱹᱧ ᱫᱟᱠᱟ, ᱚᱱᱟ ᱠᱷᱟᱹᱛᱤᱨ ᱯᱩᱨᱟᱹ ᱫᱷᱳᱸᱣᱟ ᱨᱟᱠᱟᱵᱚᱜ ᱠᱟᱱᱟ᱾ ᱟᱨ ᱥᱟᱶᱛᱮ ᱛᱮᱦᱮᱧᱟᱜ ᱩᱛᱩ ᱱᱚᱣᱟ ᱢᱤᱫᱴᱟᱝ ᱚᱞᱯᱚ ᱚᱞᱯᱚ ᱩᱛᱩ ᱠᱟᱹᱧ, ᱠᱤᱱᱛᱩ ᱟᱹᱰᱤ ᱜᱟᱱ ᱠᱤᱪᱷᱩ ᱟᱭᱴᱮᱢ ᱵᱮᱱᱟᱣ ᱠᱟᱹᱧ᱾ ᱟᱨ ᱱᱚᱣᱟ ᱫᱚ ᱦᱟᱹᱠᱩ ᱨᱮᱱᱟᱜ ᱡᱷᱟᱞ ᱵᱮᱱᱟᱣ ᱠᱟᱹᱧ᱾ ᱟᱨ ᱱᱚᱣᱟ ᱫᱚ ᱢᱤᱫᱴᱟᱝ ᱥᱚᱵᱽᱡᱤ ᱫᱤᱭᱮ ᱪᱚᱪᱪᱚᱲᱤ ᱴᱟᱭᱤᱯ, ᱵᱮᱝᱜᱚᱞᱤ ᱢᱟ ᱪᱚᱪᱪᱚᱲᱤ ᱞᱟᱹᱭ ᱜᱮᱭᱟ, ᱥᱟᱱᱛᱟᱲ ᱛᱮ ᱵᱟᱝ ᱵᱟᱲᱟᱭᱟ᱾ ᱱᱚᱰᱮ ᱢᱤᱫᱴᱟᱝ ᱩᱛᱩ, ᱵᱟᱥ ᱛᱮᱦᱮᱧᱟᱜ ᱩᱛᱩ ᱫᱚ ᱤᱱᱟᱹᱜ ᱜᱮ᱾ ᱟᱨ ᱡᱷᱚᱛᱚ ᱤᱥᱤᱱ ᱪᱟᱵᱟ ᱠᱟᱱᱟ, ᱠᱷᱟᱹᱞᱤ ᱱᱚᱣᱟ ᱠᱚ ᱠᱟᱹᱴᱤᱡ ᱪᱩᱞᱩᱝ ᱥᱟᱯᱷᱟᱭ, ᱥᱟᱯᱷᱟ ᱠᱟᱛᱮ ᱛᱩᱯᱩ ᱠᱟᱛᱮ ᱛᱟᱨᱯᱚᱨ ᱡᱚᱢᱟᱞᱤᱧ ᱦᱟᱸᱜ᱾ ᱛᱚ ᱥᱟᱹᱜᱩᱱ ᱪᱚᱞᱚ᱾ ᱥᱤᱸᱜᱟᱹᱲ ᱟᱨ ᱢᱤᱫ ᱡᱮᱠᱷᱟ᱾ ᱟᱨ ᱦᱮᱱᱟᱝ ᱢᱟ ᱧᱮᱞ ᱞᱮᱜᱼᱟ ᱯᱮ, ᱟᱨ ᱡᱚᱢᱟᱜ ᱠᱚ ᱞᱩᱭᱮᱫ ᱛᱟᱦᱮᱱᱤᱧ, ᱛᱚ ᱡᱚᱢ ᱵᱟᱲᱟ ᱯᱚᱨᱮ ᱵᱟᱱᱟ ᱦᱚᱲ ᱜᱮ ᱨᱮᱥᱴ ᱦᱟᱛᱟᱣᱮᱫ ᱛᱟᱦᱮᱱᱟᱞᱤᱧ, ᱚᱱᱟ ᱠᱷᱟᱹᱛᱤᱨ ᱛᱮ ᱵᱟᱱᱟ ᱦᱚᱲ ᱚᱠᱚᱭ ᱦᱚᱸ ᱟᱨ ᱵᱟᱹᱞᱤᱧ ᱦᱮᱡ ᱠᱟᱱᱟᱞᱤᱧ ᱟᱯᱮ ᱥᱟᱶᱛᱮ ᱨᱚᱯᱚᱲ ᱞᱟᱹᱜᱤᱫ᱾ ᱟᱨ ᱛᱮᱦᱮᱧ ᱫᱚ ᱥᱳᱱᱟ ᱠᱟᱹᱢᱤ ᱢᱮᱱᱟᱜᱼᱟ, ᱚᱱᱟ ᱠᱷᱟᱹᱛᱤᱨ ᱛᱮ ᱤᱧ ᱞᱚᱜᱚᱱ ᱨᱮᱦᱚᱸ ᱛᱟᱦᱮᱸ ᱞᱮᱱᱟᱹᱧ, ᱠᱟᱹᱢᱤ ᱨᱮ ᱠᱟᱹᱴᱤᱡ ᱵᱮᱥᱛᱚ ᱦᱚᱸ ᱛᱟᱦᱮᱸ ᱞᱮᱱᱟᱹᱧ᱾ ᱟᱡᱟᱜ ᱴᱤᱯᱷᱤᱱ ᱠᱚ, ᱛᱟᱨᱯᱚᱨ ᱟᱡᱟᱜ ᱥᱟᱡᱽ ᱵᱟᱲᱟ ᱠᱚ, ᱜᱩᱪᱷᱟᱹ ᱵᱟᱲᱟ ᱠᱚ, ᱚᱱᱟ ᱠᱚ ᱠᱚᱨᱟᱣᱮᱫ ᱛᱟᱦᱮᱱᱤᱧ᱾ ᱟᱨ ᱵᱟᱱᱟ ᱦᱚᱲ ᱜᱮ ᱵᱟᱹᱞᱤᱧ ᱦᱮᱡ ᱫᱟᱲᱮ ᱠᱟᱣᱞᱤᱧ᱾ ᱛᱚ ᱱᱤᱛᱚᱜ ᱮᱠᱞᱟ ᱜᱮ ᱢᱮᱱᱟᱹᱧ ᱟᱨ ᱤᱧᱟᱹᱜ ᱰᱤᱱᱟᱨ ᱱᱤᱭᱮ ᱫᱩᱲᱩᱵ ᱦᱩᱭ ᱠᱟᱹᱱᱟᱹᱧ᱾ ᱱᱚᱜᱼᱚᱭ ᱛᱮᱦᱮᱧ ᱫᱚ ᱡᱟᱥᱴ ᱪᱮᱫ ᱦᱚᱸ ᱵᱟᱝᱟ, ᱡᱟᱥᱴ ᱨᱩᱴᱤ ᱟᱨ ᱵᱤᱞᱤ ᱵᱷᱟᱡᱟ᱾ ᱛᱚ ᱱᱤᱛᱚᱜ ᱡᱚᱢ ᱵᱟᱲᱟ ᱯᱚᱨᱮ ᱤᱧ ᱡᱟᱹᱯᱤᱫᱟᱹᱧ ᱱᱟᱦᱟᱜ᱾ ᱥᱳᱱᱟ ᱱᱤᱛᱚᱜ ᱜᱮ ᱠᱚᱞ ᱞᱮᱜᱼᱟᱭ, ᱩᱱᱤ ᱦᱚᱸ ᱡᱚᱢ ᱵᱟᱲᱟ ᱠᱚᱢᱯᱞᱤᱴ ᱟᱠᱟᱭ᱾ ᱟᱨ ᱥᱤᱸᱜᱟᱹᱲ ᱞᱟᱹᱭᱮᱫ ᱟᱹᱧ ᱥᱮ ᱱᱟ, ᱢᱮᱱᱠᱷᱟᱱ ᱱᱤᱛᱚᱜ ᱫᱚ 9ᱴᱟ ᱯᱟᱨᱚᱢᱮᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱮᱠᱞᱟ ᱪᱮᱛᱟᱱ ᱨᱚᱯᱚᱲ ᱟᱹᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱟᱨ ᱥᱚᱨᱚᱡᱽ ᱫᱟ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱥᱟᱹᱜᱩᱱ ᱧᱤᱫᱟᱹ, ᱫᱮᱠᱷᱟ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾